ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱩᱦᱨᱤ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱜᱳᱞᱟᱯᱤ ᱢᱟᱱᱰᱤ ᱟᱨ ᱥᱩᱨᱩᱡᱽᱢᱩᱱᱤ ᱥᱚᱨᱮᱱ᱾ ᱟᱨ ᱢᱤᱫ ᱜᱷᱟᱹᱲᱤ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱛᱮᱦᱮᱧ ᱫᱚ 15 ᱟᱜᱚᱥᱴ, ᱫᱤᱥᱚᱢ ᱯᱷᱩᱨᱜᱟᱹᱞ ᱢᱟᱦᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟᱭ, ᱡᱚᱱᱚᱥᱚᱝᱠᱷᱟ, ᱜᱚᱱᱚᱛᱚᱱᱛᱨᱚ ᱟᱨ ᱵᱳᱭᱪᱤᱛᱨᱚ, ᱱᱚᱣᱟ ᱛᱨᱤᱵᱮᱱᱤ ᱥᱚᱝᱜᱚᱢ ᱨᱮ ᱫᱤᱥᱚᱢ ᱨᱮᱱᱟᱜ ᱡᱚᱛᱚᱢ ᱠᱩᱠᱢᱩ ᱥᱟᱹᱨᱤᱜᱼᱟ᱾ 77 ᱥᱮᱨᱢᱟ ᱟᱱᱟᱜ ᱯᱷᱩᱨᱜᱟᱹᱞ ᱢᱟᱦᱟ ᱨᱮ ᱛᱮᱦᱮᱧ ᱫᱤᱞᱞᱤ ᱨᱮᱭᱟᱜ ᱞᱟᱞ ᱠᱮᱞᱞᱟ ᱯᱨᱟᱠᱟᱨ ᱨᱮ ᱡᱟᱹᱛᱤᱭᱟᱹᱨᱤ ᱪᱤᱨ ᱦᱤᱯᱤᱲ ᱛᱟᱭᱚᱢ ᱡᱟᱹᱛᱤ ᱩᱫᱽᱫᱮᱥᱥᱚ ᱛᱮ ᱢᱟᱨᱟᱝ ᱢᱚᱱᱛᱨᱤ ᱵᱷᱟᱥᱚᱱ ᱨᱮ ᱱᱚᱣᱟ ᱥᱚᱫᱚᱨᱮ ᱢᱮᱱ ᱟᱠᱟᱫᱟ, ᱵᱷᱟᱨᱚᱛ ᱫᱚ ᱢᱤᱫ ᱢᱟᱨᱟᱝ ᱜᱚᱱᱚᱛᱚᱱᱛᱨᱚ ᱫᱤᱥᱚᱢ ᱠᱟᱱᱟ᱾ ᱥᱟᱫᱷᱤᱱᱚᱛᱟᱨ ᱚᱢᱨᱤᱛᱚ ᱠᱟᱞᱮ ᱫᱤᱥᱩᱣᱟᱹ ᱠᱚ ᱡᱟᱦᱟᱸ ᱥᱚᱝᱠᱚᱞᱯᱚ ᱠᱚ ᱦᱟᱛᱟᱣᱟ, ᱫᱟᱨᱟᱠᱟᱱ 1000 ᱥᱮᱨᱢᱟ ᱚᱱᱟ ᱵᱷᱟᱨᱚᱛᱵᱟᱹᱥᱤ ᱠᱚ ᱫᱤᱥᱟᱹᱭ ᱩᱫᱩᱜ ᱟᱠᱚᱣᱟ᱾ ᱫᱤᱥᱚᱢ ᱨᱮᱱ ᱥᱮᱱᱟ ᱯᱷᱟᱹᱫ ᱠᱚ ᱯᱨᱚᱛᱤ ᱥᱚᱱᱢᱟᱱ ᱡᱟᱱᱟᱣ ᱠᱟᱛᱮ ᱢᱮᱱ ᱟᱠᱟᱫᱟᱭ, ᱜᱚᱴᱟ ᱫᱤᱥᱚᱢ ᱢᱚᱱᱤᱯᱩᱨ ᱥᱟᱶᱛᱮ ᱦᱮᱱᱟᱜ ᱟᱠᱟᱫᱮᱭᱟ᱾ ᱯᱟᱨᱚᱢᱮᱱ ᱠᱚᱭᱮᱠ ᱢᱟᱥ ᱚᱱᱟ ᱯᱚᱱᱚᱛ ᱨᱮ ᱡᱟᱦᱟᱸ ᱦᱤᱝᱥᱟᱹ ᱨᱮᱱᱟᱜ ᱠᱷᱚᱵᱚᱨ ᱦᱤᱡᱩᱜ ᱠᱟᱱᱟ, ᱚᱱᱟ ᱫᱚ ᱟᱹᱰᱤ ᱫᱩᱠ ᱨᱮᱱᱟᱜ ᱠᱟᱛᱷᱟ᱾ ᱛᱚᱵᱮ ᱩᱥᱟᱹᱨᱟ ᱜᱮ ᱚᱸᱰᱮ ᱥᱟᱵᱷᱟᱵᱤᱠ ᱚᱵᱚᱥᱛᱷᱟ ᱨᱩᱣᱟᱹᱲᱟ ᱢᱮᱱᱛᱮ ᱟᱸᱥᱚᱜ ᱠᱟᱱᱟ᱾ ᱫᱤᱥᱚᱢ ᱱᱤᱛ G20 ᱥᱚᱵᱷᱟᱯᱚᱛᱤᱛᱛᱚᱭᱮᱫ ᱠᱟᱱᱟᱭ ᱟᱨ ᱫᱤᱥᱚᱢ ᱨᱮᱭᱟᱜ ᱡᱩᱫᱟᱹ ᱡᱩᱫᱟᱹ ᱴᱚᱴᱷᱟ ᱨᱮ G20 ᱟᱜ ᱟᱭᱢᱟ ᱦᱮᱞᱢᱮᱞ ᱥᱟᱯᱲᱟᱣᱚᱜ ᱠᱟᱱᱟ᱾ ᱜᱚᱴᱟ ᱵᱤᱥᱥᱚ ᱱᱤᱛᱚᱜ ᱮ ᱧᱮᱞᱮᱫ ᱠᱟᱱᱟ ᱵᱷᱟᱨᱚᱛᱟᱜ ᱵᱳᱭᱪᱤᱛᱨᱚ᱾ ᱫᱟᱨᱟᱠᱟᱱ ᱫᱤᱱ ᱨᱮ ᱵᱷᱟᱨᱚᱛ ᱥᱟᱯᱷᱚᱞᱞᱚ ᱥᱮᱱᱛᱮ ᱪᱚᱨᱚᱢ ᱩᱛᱠᱚᱨᱥᱚ ᱩᱫᱩᱜ ᱫᱟᱲᱮᱭᱟᱜᱼᱟᱭ ᱢᱮᱱᱛᱮᱭ ᱢᱚᱱᱛᱚᱵᱵᱚ ᱟᱠᱟᱫᱟ᱾ ᱢᱟᱨᱟᱝ ᱢᱚᱱᱛᱨᱤᱭ ᱥᱚᱫᱚᱨ ᱟᱠᱟᱫᱟ, ᱥᱚᱨᱠᱟᱨ ᱵᱤᱥᱥᱚᱠᱚᱨᱢᱟ ᱯᱨᱚᱠᱚᱞᱯᱚᱭ ᱪᱟᱹᱞᱩᱭᱟ᱾ ᱥᱟᱨᱵᱤᱠ ᱫᱚᱠᱷᱚᱛᱟᱨᱟᱜ ᱩᱛᱠᱚᱨᱥᱚ ᱵᱤᱫᱷᱟᱱ ᱨᱮ ᱥᱚᱨᱠᱟᱨ ᱫᱟᱨᱟᱠᱟᱱ ᱪᱟᱸᱫᱚ ᱨᱮ 13,000 ᱠᱷᱚᱱ 15,000 ᱠᱟᱨᱳᱲ ᱴᱟᱠᱟᱭ ᱵᱟᱠᱷᱨᱟᱭᱟ᱾ ᱢᱟᱨᱟᱝ ᱢᱚᱱᱛᱨᱤ ᱢᱮᱱ ᱠᱟᱫᱟ, ᱡᱳᱜᱟ ᱟᱨ ᱟᱭᱩᱥ ᱵᱤᱥᱥᱚ ᱡᱟᱠᱟᱛ ᱨᱮ ᱦᱮᱸ ᱥᱟᱭ ᱥᱮ ᱥᱤᱠᱨᱤᱛᱤ ᱧᱟᱢ ᱟᱠᱟᱫᱟ᱾ ᱜᱚᱴᱟ ᱵᱤᱥᱥᱚ ᱨᱮ ᱯᱨᱚᱡᱩᱠᱛᱤ ᱵᱤᱫᱽᱫᱟᱜᱚᱛᱚ ᱟᱹᱰᱤ ᱰᱷᱮᱨ ᱯᱚᱨᱤᱢᱟᱱ ᱯᱚᱨᱤᱵᱚᱨᱛᱚᱱ ᱜᱷᱚᱴᱟᱣ ᱟᱠᱟᱱᱟ᱾ ᱵᱷᱟᱨᱚᱛ ᱱᱚᱣᱟ ᱠᱷᱮᱛᱨᱚ ᱨᱮᱦᱚᱸ ᱜᱩᱨᱩᱛᱛᱚᱯᱩᱨᱱᱚ ᱵᱷᱩᱢᱤᱠᱟᱭ ᱦᱟᱛᱟᱣᱮᱫ ᱠᱟᱱᱟ᱾ ᱥᱚᱨᱠᱟᱨ ᱟᱨ ᱫᱤᱥᱚᱢ ᱨᱮᱱ ᱢᱟᱹᱱᱢᱤ ᱠᱚᱣᱟᱜ ᱡᱩᱢᱤᱫ ᱪᱮᱥᱴᱟᱭ ᱨᱮ ᱵᱷᱟᱨᱚᱛ ᱱᱤᱛ ᱜᱚᱴᱟ ᱵᱤᱥᱥᱚ ᱨᱮ ᱚᱨᱛᱷᱚᱱᱤᱛᱤ ᱨᱮ ᱢᱚᱬᱮᱱᱟᱜ ᱴᱷᱟᱶ ᱨᱮ ᱨᱟᱠᱟᱵ ᱦᱮᱡ ᱟᱠᱟᱱᱟ᱾ ᱜᱚᱴᱟ ᱯᱨᱤᱛᱷᱤᱵᱤ ᱱᱤᱭᱟᱹ ᱢᱩᱦᱩᱨᱛ ᱨᱮ ᱢᱩᱞᱞᱚ ᱵᱨᱤᱫᱽᱫᱷᱤ ᱵᱷᱟᱨ ᱨᱮ ᱡᱚᱨᱡᱚᱨᱤᱛᱚ᱾ ᱥᱚᱨᱠᱟᱨᱟᱜ ᱯᱨᱚᱪᱮᱥᱴᱟ ᱛᱟᱦᱮᱱᱟ ᱫᱤᱥᱚᱢ ᱨᱮᱱ ᱢᱟᱱᱣᱟ ᱠᱚ ᱢᱩᱞᱞᱚ ᱵᱨᱤᱫᱽᱫᱷᱤ ᱠᱷᱚᱱ ᱚᱰᱚᱠ ᱵᱟᱦᱮᱨ ᱠᱟᱠᱚ᱾ ᱫᱤᱵᱽᱭᱟᱝᱜᱚ ᱠᱚᱣᱟᱜ ᱠᱚᱞᱭᱟᱱ ᱨᱮ ᱥᱩᱜᱚᱢ ᱵᱷᱟᱨᱚᱛ ᱪᱟᱹᱞᱩ ᱟᱠᱟᱱᱟ᱾ ᱚᱱᱟ ᱞᱮᱠᱟᱜᱮ ᱮᱠ ᱯᱚᱫ ᱮᱠ ᱯᱮᱱᱥᱚᱱ ᱱᱤᱛᱤ ᱥᱮᱱᱟ ᱯᱷᱟᱹᱫ ᱠᱚᱣᱟᱜ ᱢᱚᱱᱳᱵᱚᱞ ᱟᱨᱦᱚᱸᱭ ᱠᱮᱴᱮᱡᱟ᱾ ᱛᱤᱨᱞᱟᱹ ᱠᱚᱣᱟᱜ ᱱᱮᱛᱨᱤᱛᱵ ᱨᱮ ᱫᱤᱥᱚᱢ ᱨᱮ ᱟᱭᱢᱟ ᱠᱷᱮᱛᱨᱚ ᱨᱮ ᱩᱛᱱᱟᱹᱣ ᱨᱮᱭᱟᱜ ᱥᱩᱪᱚᱱᱟ ᱟᱠᱟᱱᱟ᱾ ᱥᱴᱮᱢ ᱱᱤᱭᱮ ᱚᱞ ᱯᱚᱲᱦᱚᱱ ᱨᱮ ᱠᱚᱲᱟ ᱜᱤᱫᱽᱨᱟᱹ ᱠᱷᱚᱱ ᱠᱩᱲᱤ ᱜᱤᱫᱽᱨᱟᱹ ᱞᱮᱠᱷᱟ ᱟᱹᱰᱤ ᱵᱮᱥᱤᱭᱟ ᱢᱮᱱᱛᱮᱭ ᱥᱚᱫᱚᱨ ᱟᱠᱟᱫᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ, ᱥᱚᱦᱚᱫ ᱫᱤᱥᱚᱢ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ ᱛᱟᱹᱠᱤᱱ ᱯᱷᱩᱨᱜᱟᱹᱞ ᱢᱟᱦᱟ ᱨᱮ ᱛᱮᱦᱮᱧ ᱫᱤᱥᱩᱣᱟᱹ ᱠᱚ ᱛᱷᱩᱢ ᱟᱹᱥᱤᱥ ᱠᱤᱱ ᱪᱟᱞ ᱟᱠᱟᱣᱟᱫ ᱠᱚᱣᱟ᱾ ᱜᱚᱴᱟ ᱫᱤᱥᱚᱢ ᱨᱮᱭᱟᱜ ᱮᱴᱟᱜ ᱮᱴᱟᱜ ᱯᱚᱱᱚᱛ ᱠᱚ ᱞᱮᱠᱟᱜᱮ ᱱᱚᱣᱟ ᱯᱚᱱᱚᱛ ᱨᱮᱦᱚᱸ ᱡᱩᱫᱟᱹ ᱡᱩᱫᱟᱹ ᱥᱚᱨᱠᱟᱨᱤ, ᱵᱮᱥᱚᱨᱠᱟᱨᱤ ᱥᱚᱝᱥᱛᱷᱟ, ᱠᱞᱟᱵᱽ, ᱥᱚᱝᱜᱚᱴᱷᱚᱱ, ᱥᱮᱪᱪᱷᱟᱥᱮᱵᱤ ᱥᱚᱝᱥᱛᱷᱟ ᱯᱷᱩᱨᱜᱟᱹᱞ ᱢᱟᱦᱟ ᱫᱤᱥᱟᱹᱛᱮ ᱟᱭᱢᱟ ᱞᱮᱠᱟᱱᱟᱜ ᱥᱟᱯᱲᱟᱣ ᱟᱠᱷᱲᱟ ᱛᱟᱞᱟᱛᱮ ᱯᱷᱩᱨᱜᱟᱹᱞ ᱢᱟᱦᱟ ᱠᱚ ᱯᱟᱞᱟᱣᱮᱫ ᱠᱟᱱᱟ᱾ ᱯᱨᱚᱛᱷᱟ ᱞᱮᱠᱟᱨᱮ ᱥᱮᱛᱟᱜ ᱥᱮᱫ ᱛᱮ ᱜᱟᱱᱫᱷᱤ ᱜᱷᱟᱴ ᱨᱮ ᱵᱤᱥᱮᱥ ᱯᱨᱟᱨᱛᱷᱚᱱᱟ ᱥᱚᱵᱷᱟ ᱨᱮ ᱥᱮᱞᱮᱫ ᱨᱮ ᱛᱟᱦᱮᱸ ᱠᱟᱱᱟ ᱯᱚᱱᱚᱛ ᱜᱚᱢᱠᱮ ᱢᱟᱱᱚᱛᱟᱱ ᱥᱤ ᱵᱷᱤ ᱟᱱᱚᱱᱫᱚ ᱵᱳᱥ᱾ ᱯᱚᱱᱚᱛ ᱥᱚᱨᱠᱟᱨᱟᱜ ᱥᱟᱯᱲᱟᱣ ᱢᱩᱬᱩᱫ ᱟᱠᱷᱲᱟ ᱫᱚ ᱠᱳᱞᱠᱟᱛᱟ ᱨᱮᱭᱟᱜ ᱨᱮᱰ ᱨᱳᱰ ᱨᱮ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱚᱸᱰᱮ ᱡᱟᱹᱛᱤᱭᱟᱹᱨᱤ ᱪᱤᱨᱮ ᱦᱤᱯᱤᱲ ᱠᱮᱫᱟ, ᱠᱩᱪᱠᱟᱣᱟᱡᱽ ᱨᱮ ᱚᱵᱷᱤᱵᱟᱫᱚᱱ ᱮ ᱟᱛᱟᱝ ᱠᱮᱫᱟ᱾ ᱤᱱᱟᱹ ᱛᱟᱭᱚᱢ ᱯᱨᱚᱥᱟᱥᱚᱱ ᱟᱨ ᱯᱩᱞᱤᱥ ᱨᱮᱱ ᱵᱟᱹᱥᱟᱹᱭ ᱫᱚᱠᱠᱷᱚ ᱟᱫᱷᱤᱠᱟᱨᱤᱠ ᱠᱚ ᱯᱚᱫᱚᱠ ᱮᱢ ᱪᱟᱞ ᱠᱟᱛᱮᱭ ᱥᱟᱨᱦᱟᱣ ᱠᱮᱫ ᱠᱚᱣᱟ᱾ ᱯᱚᱱᱚᱛ ᱨᱮᱭᱟᱜ ᱢᱩᱬᱩᱫ ᱟᱠᱷᱲᱟ ᱫᱚ ᱥᱟᱯᱲᱟᱣ ᱞᱮᱱᱟ ᱠᱳᱞᱠᱟᱛᱟ ᱨᱮᱭᱟᱜ ᱨᱮᱰ ᱨᱳᱰ ᱨᱮ᱾ ᱡᱟᱹᱛᱤᱭᱟᱹᱨᱤ ᱪᱤᱨ ᱫᱚᱭ ᱦᱤᱯᱤᱲ ᱠᱮᱫᱟ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ᱾ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱟᱭᱢᱟ ᱢᱚᱱᱛᱨᱤ ᱠᱚ ᱟᱨ ᱯᱚᱱᱚᱛ ᱥᱚᱨᱠᱟᱨᱟᱜ ᱡᱩᱫᱟᱹ ᱡᱩᱫᱟᱹ ᱫᱚᱯᱛᱚᱨ ᱨᱮᱱ ᱟᱢᱞᱟ ᱠᱚ᱾ ᱱᱚᱣᱟ ᱪᱷᱟᱰᱟ ᱦᱚᱸ ᱥᱠᱩᱞ ᱯᱟᱹᱴᱷᱩᱣᱟᱹ ᱠᱚ ᱥᱮᱞᱮᱫ ᱞᱮᱱᱟ᱾ ᱢᱩᱠᱷᱭᱚᱢᱚᱱᱛᱨᱤ ᱪᱷᱟᱰᱟ ᱦᱚᱸ ᱚᱵᱷᱤᱵᱟᱫᱚᱱ ᱢᱚᱧᱪᱚ ᱨᱮ ᱥᱮᱴᱮᱨ ᱠᱤᱱ ᱛᱟᱦᱮᱸ ᱠᱟᱱᱟ ᱠᱳᱞᱠᱟᱛᱟ ᱯᱩᱞᱤᱥ ᱨᱮᱱ ᱠᱚᱢᱤᱥᱚᱱᱟᱨ ᱢᱟᱱᱚᱛᱟᱱ ᱵᱤᱱᱤᱛ ᱜᱳᱭᱮᱞ ᱟᱨ ᱰᱤᱡᱤ ᱢᱚᱱᱳᱡᱽ ᱢᱟᱞᱚᱵᱽᱵᱚ᱾ ᱪᱤᱨ ᱦᱤᱯᱤᱲ ᱛᱟᱭᱚᱢ ᱟᱭᱢᱟ ᱜᱚᱴᱟᱝ ᱫᱚᱯᱛᱚᱨᱟᱜ ᱴᱮᱵᱞᱳ ᱩᱫᱩᱜ ᱥᱚᱫᱚᱨ ᱮᱱᱟ᱾ ᱠᱷᱟᱫᱽᱫᱚ ᱥᱟᱛᱷᱤ, ᱫᱩᱣᱟᱨᱮ ᱥᱚᱨᱠᱟᱨ, ᱫᱩᱣᱟᱨᱮ ᱨᱮᱥᱚᱱ, ᱥᱟᱥᱛᱷᱚ ᱥᱟᱛᱷᱤ ᱥᱟᱶᱛᱮ ᱟᱭᱢᱟ ᱜᱚᱴᱟᱝ ᱴᱮᱵᱞᱳ ᱛᱟᱞᱟᱛᱮ ᱯᱚᱱᱚᱛ ᱥᱚᱨᱠᱟᱨᱟᱜ ᱥᱟᱯᱷᱚᱞᱞᱚ ᱠᱚ ᱥᱟᱵ ᱨᱟᱠᱟᱵ ᱠᱮᱫᱟ᱾ ᱠᱳᱞᱠᱟᱛᱟ ᱯᱩᱨᱚ ᱵᱷᱚᱵᱚᱱ ᱨᱮ ᱡᱟᱹᱛᱤᱭᱟᱹᱨᱤ ᱪᱤᱨ ᱫᱚᱭ ᱦᱤᱯᱤᱲ ᱠᱮᱫᱟ ᱠᱳᱞᱠᱟᱛᱟ ᱯᱳᱨᱚᱥᱚᱵᱷᱟ ᱨᱮᱱ ᱢᱮᱭᱚᱨ ᱢᱟᱱᱚᱛᱟᱱ ᱯᱷᱤᱨᱦᱟᱫ ᱦᱟᱠᱤᱢ᱾ ᱟᱠᱷᱲᱟ ᱨᱮ ᱠᱳᱞᱠᱟᱛᱟ ᱯᱩᱞᱤᱥ ᱵᱮᱱᱰ ᱯᱚᱨᱤᱵᱮᱥᱚᱱ ᱥᱟᱶᱛᱮ ᱠᱩᱪᱠᱟᱣᱟᱡᱽ ᱩᱫᱩᱜ ᱥᱚᱫᱚᱨ ᱮᱱᱟ᱾ ᱠᱳᱞᱠᱟᱛᱟ ᱨᱮᱭᱟᱜ ᱟᱠᱟᱥᱵᱟᱱᱤ ᱵᱷᱚᱵᱚᱱ ᱨᱮ ᱡᱟᱹᱛᱤᱭᱟᱹᱨᱤ ᱪᱤᱨᱮ ᱦᱤᱯᱤᱲ ᱠᱮᱫᱟ ᱵᱷᱟᱨᱯᱨᱟᱯᱛᱚ ᱯᱨᱚᱫᱷᱟᱱ ᱩᱯᱚ ᱢᱚᱦᱟᱱᱤᱨᱫᱮᱥᱚᱠ ᱢᱟᱱᱚᱛᱟᱱ ᱵᱚᱥᱚᱱᱛ ᱠᱩᱢᱟᱨ ᱵᱮᱦᱮᱲᱟ᱾ ᱥᱮᱴᱮᱨ ᱠᱚ ᱛᱟᱦᱮᱸ ᱠᱟᱱᱟ ᱫᱚᱯᱛᱚᱨ ᱨᱮᱱ ᱠᱟᱹᱢᱤᱭᱟᱹ ᱟᱨ ᱟᱫᱷᱤᱠᱟᱨᱤᱠ ᱠᱚ᱾ ᱯᱚᱱᱚᱛ ᱨᱮᱭᱟᱜ ᱡᱩᱫᱟᱹ ᱡᱩᱫᱟᱹ ᱡᱮᱞᱟ ᱠᱚᱨᱮ ᱦᱚᱸ ᱡᱚᱛᱷᱟᱛ ᱢᱟᱹᱱ ᱛᱟᱞᱟᱛᱮ ᱟᱨ ᱟᱭᱢᱟ ᱞᱮᱠᱟᱱᱟᱜ ᱥᱟᱯᱲᱟᱣ ᱟᱠᱷᱲᱟ ᱛᱟᱞᱟᱛᱮ ᱛᱮᱦᱮᱧᱟᱜ ᱯᱷᱩᱨᱜᱟᱹᱞ ᱢᱟᱦᱟ ᱠᱚ ᱯᱟᱞᱟᱣᱮᱫ ᱠᱟᱱᱟ᱾ ᱫᱩᱯᱟᱹᱴ ᱥᱮᱨᱢᱟ ᱡᱟᱹᱲᱤ ᱛᱮ ᱫᱷᱟᱢᱫᱟᱥᱮᱨ ᱦᱤᱢᱟᱪᱚᱞ ᱯᱨᱚᱫᱮᱥ ᱨᱮ ᱜᱚᱡ ᱞᱮᱠᱷᱟ ᱵᱟᱹᱲᱛᱤ ᱠᱟᱛᱮ ᱦᱩᱭ ᱟᱠᱟᱱᱟ 55, ᱵᱟᱹᱲᱛᱤ ᱟᱠᱟᱱᱟ ᱱᱟᱹᱭ ᱨᱮᱱᱟᱜ ᱫᱟᱜ ᱥᱤᱢᱟᱹ ᱦᱚᱸ᱾ ᱢᱟᱦᱫᱮᱨ ᱠᱷᱚᱱ ᱮᱦᱚᱵ ᱟᱠᱟᱱ ᱫᱩᱯᱟᱹᱴ ᱥᱮᱨᱢᱟ ᱡᱟᱹᱲᱤ ᱛᱮ ᱯᱚᱱᱚᱛ ᱨᱮ ᱯᱷᱩᱨᱜᱟᱹᱞ ᱢᱟᱦᱟ ᱫᱤᱥᱟᱹᱛᱮ ᱥᱟᱯᱲᱟᱣ ᱟᱠᱷᱲᱟ ᱵᱟᱹᱛᱤᱞ ᱛᱟᱦᱮᱸ ᱠᱟᱱᱟ᱾ ᱢᱩᱠᱷᱭᱚᱢᱚᱱᱛᱨᱤ ᱢᱟᱱᱚᱛᱟᱱ ᱥᱩᱠᱵᱤᱱᱫᱚᱨ ᱥᱤᱝ ᱥᱩᱠᱷᱩ ᱫᱚ ᱥᱤᱢᱞᱟᱹ ᱨᱮ ᱯᱷᱩᱨᱜᱟᱹᱞ ᱢᱟᱦᱟᱭ ᱯᱟᱞᱟᱣ ᱠᱮᱫᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱨᱤᱱᱟ ᱢᱩᱨᱢᱩ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ᱾ ᱥᱮᱨᱮᱧ ᱨᱮᱫᱚ ᱨᱤᱱᱟ ᱢᱩᱨᱢᱩ, ᱥᱟᱵᱤᱛᱨᱤ ᱵᱟᱞᱟ ᱢᱟᱱᱰᱤ ᱟᱨ ᱱᱤᱞᱤᱢᱟ ᱢᱩᱨᱢᱩ᱾ ᱯᱷᱩᱨᱜᱟᱹᱞ ᱟᱠᱟᱱ ᱡᱟᱱᱟᱢ ᱫᱤᱥᱚᱢ ᱞᱟᱹᱜᱤᱫ ᱛᱮ ᱟᱹᱜᱤᱞ ᱠᱚᱣᱟᱜ ᱢᱩᱴᱷᱟᱹᱱ ᱫᱟᱫᱟ ᱴᱷᱤᱠᱟᱹᱭ ᱢᱮ, ᱱᱟᱜᱟᱢ ᱠᱟᱛᱷᱟ ᱩᱭᱦᱟᱹᱨ ᱫᱚᱦᱚᱭ ᱢᱮ᱾ ᱟᱹᱜᱤᱞ ᱠᱚᱣᱟᱜ ᱢᱩᱴᱷᱟᱹᱱ ᱫᱟᱫᱟ ᱴᱷᱤᱠᱟᱹᱭ ᱢᱮ, ᱱᱟᱜᱟᱢ ᱠᱟᱛᱷᱟ ᱩᱭᱦᱟᱹᱨ ᱫᱚᱦᱚᱭ ᱢᱮ᱾ ᱯᱷᱩᱨᱜᱟᱹᱞ ᱟᱠᱟᱱ ᱡᱟᱱᱟᱢ ᱫᱤᱥᱚᱢ ᱞᱟᱹᱜᱤᱫ ᱛᱮ ᱟᱹᱜᱤᱞ ᱠᱚᱣᱟᱜ ᱢᱩᱴᱷᱟᱹᱱ ᱫᱟᱫᱟ ᱴᱷᱤᱠᱟᱹᱭ ᱢᱮ, ᱱᱟᱜᱟᱢ ᱠᱟᱛᱷᱟ ᱩᱭᱦᱟᱹᱨ ᱫᱚᱦᱚᱭ ᱢᱮ᱾ ᱟᱹᱜᱤᱞ ᱠᱚᱣᱟᱜ ᱨᱤᱱᱟ ᱢᱩᱨᱢᱩ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱚ ᱛᱟᱦᱮᱸ ᱠᱟᱱᱟ ᱨᱤᱱᱟ ᱢᱩᱨᱢᱩ, ᱥᱟᱵᱤᱛᱨᱤ ᱵᱟᱞᱟ ᱢᱟᱱᱰᱤ ᱟᱨ ᱱᱤᱞᱤᱢᱟ ᱢᱩᱨᱢᱩ᱾ ᱛᱮᱦᱮᱧ ᱫᱚ 15 ᱟᱜᱚᱥᱴ, ᱫᱤᱥᱚᱢ ᱯᱷᱩᱨᱜᱟᱹᱞ ᱢᱟᱦᱟ᱾ ᱱᱚᱣᱟ ᱫᱤᱥᱟᱹᱛᱮ ᱟᱸᱡᱚᱢ ᱛᱟᱵᱚᱱ ᱯᱮ ᱯᱷᱩᱨᱜᱟᱹᱞ ᱞᱟᱲᱟᱣᱱᱟ ᱨᱮ ᱥᱟᱱᱛᱟᱲ ᱠᱚᱣᱟᱜ ᱮᱱᱮᱢ᱾ ᱱᱚᱣᱟ ᱵᱟᱵᱚᱛ ᱛᱮ ᱛᱷᱩᱛᱤᱭᱮᱫᱟᱭ ᱯᱨᱚᱯᱷᱮᱥᱚᱨ ᱱᱚᱞᱤᱱ ᱢᱟᱱᱰᱤ᱾ ᱵᱷᱟᱨᱚᱛ ᱨᱮᱭᱟᱜ ᱯᱷᱩᱨᱜᱟᱹᱞ ᱞᱟᱲᱟᱣᱱᱟ ᱨᱮ ᱥᱟᱱᱛᱟᱲ ᱦᱚᱲ ᱦᱚᱯᱚᱱ ᱠᱚᱣᱟᱜ ᱮᱱᱮᱢ ᱛᱷᱩᱛᱤ ᱢᱟᱲᱟᱝ ᱯᱷᱩᱨᱜᱟᱹᱞ ᱥᱮ ᱥᱟᱫᱷᱤᱱᱚᱛᱟ ᱫᱚ ᱚᱠᱟ ᱠᱚ ᱢᱮᱛᱟᱜᱼᱟ, ᱚᱱᱟ ᱞᱟᱹᱭ ᱞᱟᱹᱠᱛᱤᱜ ᱠᱟᱱᱟ᱾ ᱯᱷᱩᱨᱜᱟᱹᱞ ᱫᱚ ᱚᱱᱟ ᱠᱚ ᱢᱮᱛᱟᱜ ᱠᱟᱱᱟ, ᱡᱟᱦᱟᱸ ᱫᱚ ᱮᱴᱟᱜ ᱦᱚᱲᱟᱜ ᱚᱫᱷᱤᱱ ᱨᱮ ᱵᱟᱝ ᱛᱟᱦᱮᱸ ᱠᱟᱛᱮ, ᱟᱯᱱᱟᱨᱟᱜ ᱚᱫᱷᱤᱱ ᱨᱮ ᱛᱟᱦᱮᱸ ᱠᱟᱛᱮ, ᱟᱯᱱᱟᱨ ᱞᱮᱠᱟᱛᱮ ᱥᱟᱫᱷᱤᱱ ᱵᱷᱟᱵᱽᱛᱮ ᱡᱤᱭᱚᱱ ᱠᱷᱟᱸᱰᱟᱣ᱾ ᱵᱷᱟᱨᱚᱛ ᱟᱭᱳ ᱯᱨᱟᱭ 200 ᱥᱮᱨᱢᱟ ᱤᱝᱨᱮᱡᱟᱜ ᱜᱚᱵᱚᱞ ᱨᱮᱭ ᱛᱟᱦᱮᱸ ᱠᱟᱱᱟ᱾ ᱵᱷᱟᱨᱚᱛ ᱟᱭᱳ ᱤᱝᱨᱮᱡᱽ ᱠᱚᱣᱟᱜ ᱜᱚᱵᱚᱞ ᱠᱷᱚᱱ ᱨᱟᱲᱟᱫᱩᱜ ᱥᱮ ᱢᱩᱠᱛᱤ ᱞᱟᱹᱜᱤᱫ ᱵᱷᱟᱨᱚᱛ ᱟᱭᱳ ᱨᱮᱱ ᱟᱭᱢᱟ ᱦᱚᱯᱚᱱ ᱠᱚ ᱞᱟᱹᱲᱦᱟᱹᱭ ᱟᱠᱟᱫᱟ᱾ ᱩᱱᱠᱩᱣᱟᱜ ᱟᱭᱢᱟ ᱞᱟᱲᱟᱣᱱᱟ ᱟᱱᱫᱳᱞᱚᱱ ᱛᱟᱞᱟ ᱛᱮᱜᱮ ᱵᱷᱟᱨᱚᱛ ᱫᱤᱥᱚᱢ ᱯᱷᱩᱨᱜᱟᱹᱞ ᱟᱠᱟᱱᱟ᱾ ᱱᱚᱣᱟ ᱵᱷᱟᱨᱚᱛ ᱯᱷᱩᱨᱜᱟᱹᱞ ᱞᱟᱹᱲᱦᱟᱹᱭ ᱱᱟᱜᱟᱢ ᱧᱮᱞ ᱞᱮᱠᱷᱟᱱ ᱢᱮᱱ ᱜᱟᱱᱚᱜᱼᱟ ᱡᱮ ᱦᱤᱱᱫᱩ ᱢᱩᱥᱞᱤᱢ ᱜᱟᱛᱟᱠ ᱨᱮᱱ ᱦᱚᱲ ᱠᱚᱣᱟᱜ ᱧᱩᱛᱩᱢ ᱜᱮ ᱱᱟᱜᱟᱢ ᱥᱟᱠᱟᱢ ᱨᱮ ᱚᱞ ᱛᱚᱞ ᱢᱮᱱᱟᱜᱼᱟ᱾ ᱱᱩᱠᱩ ᱢᱩᱫᱽᱨᱮ ᱢᱚᱦᱟᱛᱢᱟ ᱜᱟᱱᱫᱷᱤ, ᱯᱚᱱᱰᱤᱛ ᱡᱚᱣᱟᱦᱚᱨᱞᱟᱞ ᱱᱮᱦᱨᱩ, ᱢᱚᱛᱤᱞᱟᱞ ᱱᱮᱦᱨᱩ, ᱥᱩᱵᱷᱟᱥ ᱪᱚᱱᱫᱨᱚ ᱵᱚᱥᱩ, ᱥᱚᱨᱳᱡᱤᱱᱤ ᱱᱟᱭᱰᱩ, ᱪᱤᱛᱛᱚᱨᱚᱧᱡᱚᱱ ᱫᱟᱥ ᱮᱢᱟᱱ ᱮᱢᱟᱱ᱾ ᱟᱨ ᱡᱤᱣᱤ ᱠᱚ ᱟᱞᱟᱭ ᱟᱠᱟᱫ ᱦᱚᱲ ᱠᱚ ᱢᱩᱫᱽᱨᱮ ᱠᱷᱩᱫᱤᱨᱟᱢ ᱵᱚᱥᱩ, ᱵᱟᱜᱷᱟ ᱡᱚᱛᱤᱱ, ᱯᱨᱚᱯᱷᱩᱞᱞᱚ ᱪᱟᱠᱤ, ᱵᱤᱱᱚᱭ ᱵᱟᱫᱚᱞ ᱫᱤᱱᱮᱥ, ᱱᱩᱠᱩᱣᱟᱜ ᱧᱩᱛᱩᱢ ᱫᱚ ᱟᱹᱰᱤ ᱜᱮᱵᱚᱱ ᱟᱸᱡᱚᱢ ᱟᱠᱟᱫᱟ᱾ ᱱᱩᱠᱩᱣᱟᱜ ᱢᱟᱨᱟᱝ ᱠᱟᱹᱢᱤ ᱦᱚᱨᱟ ᱫᱚ ᱯᱷᱩᱨᱜᱟᱹᱞᱮ ᱧᱟᱢ ᱢᱟ᱾ ᱟᱹᱰᱤ ᱜᱚᱨᱚᱵ ᱟᱨ ᱢᱚᱦᱚᱛ ᱟᱱᱟᱜ ᱠᱟᱛᱷᱟ᱾ ᱢᱮᱱᱠᱷᱟᱱ ᱱᱩᱠᱩᱣᱟᱜ ᱛᱟᱹᱞᱤᱠᱟ ᱨᱮ ᱥᱟᱱᱛᱟᱲ ᱦᱚᱲ ᱦᱚᱯᱚᱱ ᱠᱚᱣᱟᱜ ᱧᱩᱛᱩᱢ ᱫᱚ ᱵᱟᱝ ᱧᱮᱞ ᱧᱟᱢᱚᱜᱚᱜᱼᱟ᱾ 1757 ᱥᱟᱞ ᱠᱷᱚᱱ 1947 ᱥᱟᱞ ᱫᱷᱟᱹᱵᱤᱡ ᱛᱮ ᱥᱟᱱᱛᱟᱲ ᱦᱚᱲ ᱦᱚᱯᱚᱱ ᱠᱚ ᱦᱚᱸ ᱟᱭᱢᱟ ᱞᱟᱹᱲᱦᱟᱹᱭ ᱨᱮᱠᱚ ᱥᱮᱞᱮᱫ ᱟᱠᱟᱱᱟ᱾ ᱚᱱᱟ ᱠᱚ ᱞᱟᱹᱲᱦᱟᱹᱭ ᱨᱮ ᱦᱟᱡᱟᱨ ᱦᱟᱡᱟᱨ ᱥᱟᱱᱛᱟᱲ ᱦᱚᱲ ᱦᱚᱯᱚᱱ ᱠᱚ ᱡᱤᱣᱤ ᱠᱚ ᱟᱞᱟᱭ ᱟᱠᱟᱫᱟ᱾ ᱚᱱᱟ ᱨᱮᱭᱟᱜ ᱛᱩᱱᱠᱷᱤ ᱛᱚᱞᱟᱥ ᱢᱤᱫ ᱵᱟᱨ ᱮᱴᱟᱜ ᱡᱟᱹᱛᱤ ᱨᱮᱱ ᱦᱚᱲ ᱠᱚ ᱟᱨ ᱟᱵᱚᱨᱮᱱ ᱱᱟᱜᱟᱢᱤᱭᱟᱹ ᱠᱚ ᱯᱩᱛᱷᱤ ᱱᱩᱛᱷᱤ ᱨᱮᱠᱚ ᱚᱞ ᱛᱚᱞ ᱟᱠᱟᱫᱟ᱾ ᱚᱱᱟ ᱠᱷᱚᱱ ᱡᱟᱦᱟᱸ ᱵᱟᱰᱟᱭᱚᱜ ᱠᱟᱱᱟ, ᱚᱱᱟ ᱫᱚ ᱱᱚᱝᱠᱟ, 1765 ᱥᱟᱞ ᱨᱮ ᱤᱥᱴ ᱤᱱᱰᱤᱭᱟ ᱠᱳᱢᱯᱟᱱᱤ ᱵᱷᱟᱨᱚᱛ ᱨᱮᱭᱟᱜ ᱟᱭᱢᱟ ᱴᱚᱴᱷᱟ ᱨᱮ ᱵᱟᱹᱱᱤᱡᱽ ᱵᱮᱯᱟᱨ ᱟᱨ ᱥᱟᱢᱨᱟᱡᱽᱡᱚ ᱛᱷᱟᱯᱚᱱ ᱞᱟᱹᱜᱤᱫ ᱮ ᱠᱩᱨᱩᱢᱩᱴᱩ ᱠᱮᱫᱟ᱾ ᱱᱚᱝᱠᱟᱱ ᱚᱠᱛᱚ ᱨᱮ ᱛᱤᱞᱠᱟᱹ ᱢᱩᱨᱢᱩ ᱢᱟᱹᱡᱷᱤ ᱫᱚ ᱤᱝᱨᱮᱡᱟᱜ ᱨᱚᱰᱚᱡ ᱠᱚᱪᱞᱚᱱ ᱵᱤᱨᱩᱫᱽ ᱨᱮ ᱯᱨᱚᱛᱤᱵᱟᱫ ᱠᱟᱛᱮ ᱞᱟᱹᱲᱦᱟᱹᱭ ᱮ ᱮᱛᱚᱦᱚᱵ ᱠᱮᱫᱟ᱾ ᱩᱱᱤ ᱫᱚ ᱦᱚᱲ ᱦᱚᱯᱚᱱ ᱠᱚ ᱟᱛᱮ ᱢᱤᱫ ᱯᱷᱩᱨᱜᱟᱹᱞ ᱯᱷᱟᱹᱫ ᱜᱟᱶᱛᱟᱭ ᱵᱮᱨᱮᱫ ᱠᱮᱫᱟ ᱟᱨ ᱩᱱᱠᱩᱭ ᱥᱮᱬᱟ ᱟᱫ ᱠᱚᱣᱟ ᱟᱸᱜᱼᱥᱟᱨ, ᱵᱚᱞᱞᱟᱢ, ᱴᱟᱸᱜᱟ, ᱵᱟᱴᱩᱞ ᱪᱟᱞᱟᱣ ᱥᱟᱶ ᱥᱟᱶᱛᱮ ᱜᱮᱨᱤᱞᱟ ᱡᱩᱫᱽᱫᱷᱚ ᱨᱮᱭᱟᱜ ᱯᱚᱨᱤᱠᱚᱞᱯᱚᱱᱟ ᱠᱚᱦᱚᱸ᱾ ᱩᱱᱤ ᱫᱚ ᱱᱤᱡᱮ ᱦᱚᱸᱭ ᱯᱟᱹᱨᱩᱠᱷᱤᱭᱟᱹᱭ ᱛᱟᱦᱮᱸ ᱠᱟᱱᱟ᱾ ᱩᱱᱤᱭᱟᱜ ᱠᱟᱹᱢᱤ ᱦᱚᱨᱟ ᱧᱮᱞ ᱠᱟᱛᱮ ᱟᱭᱢᱟ ᱥᱟᱱᱛᱟᱲ ᱯᱷᱩᱨᱜᱟᱹᱞ ᱯᱷᱟᱹᱫ ᱜᱟᱶᱛᱟ ᱨᱮᱠᱚ ᱥᱮᱞᱮᱫ ᱮᱱᱟ᱾ ᱢᱤᱫ ᱚᱠᱛᱚ ᱵᱷᱟᱜᱚᱞᱯᱩᱨ ᱨᱤᱱᱤᱡ ᱠᱞᱤᱵᱞᱮᱱᱰ ᱥᱟᱦᱮᱵᱽ ᱱᱚᱝᱠᱟᱭ ᱱᱟᱦᱟᱪᱟᱨᱮ ᱮᱛᱚᱦᱚᱵ ᱠᱮᱫᱟ, ᱡᱟᱦᱟᱸ ᱠᱷᱟᱹᱛᱤᱨ ᱛᱤᱞᱠᱟᱹ ᱢᱟᱹᱡᱷᱤᱭᱟᱜ ᱵᱟᱴᱩᱞ ᱜᱩᱞᱤᱛᱮᱭ ᱴᱩᱴᱤ ᱜᱚᱡ ᱠᱮᱫᱮᱭᱟ᱾ ᱟᱹᱰᱤ ᱦᱚᱲ ᱫᱚᱠᱚ ᱢᱮᱱᱟ, ᱟᱜ ᱥᱟᱨ ᱛᱮᱭ ᱛᱩᱧ ᱜᱚᱡ ᱠᱮᱫᱮᱭᱟ᱾ ᱟᱹᱰᱤ ᱫᱤᱱ ᱛᱟᱭᱚᱢ ᱟᱹᱰᱤ ᱠᱚᱥᱴᱚ ᱠᱟᱛᱮᱭ ᱜᱚᱡ ᱮᱱᱟ᱾ ᱤᱝᱨᱮᱡᱽ ᱥᱟᱦᱮᱵᱽ ᱠᱚᱦᱚᱸ ᱠᱚ ᱨᱟᱹᱜᱤ ᱪᱟᱵᱟᱭᱮᱱᱟ᱾ ᱞᱟᱹᱲᱦᱟᱹᱭ ᱠᱚ ᱮᱦᱚᱵ ᱠᱮᱫᱟ᱾ ᱥᱟᱱᱛᱟᱲ ᱵᱟᱝ ᱠᱚ ᱦᱟᱨᱟᱣ ᱫᱟᱲᱮᱭᱟᱠᱚ ᱠᱟᱱᱛᱮ ᱤᱝᱨᱮᱡᱽ ᱥᱟᱦᱮᱵᱽ ᱫᱚ ᱜᱳᱯᱚᱱ ᱛᱮ ᱦᱚᱲ ᱠᱚ ᱠᱳᱞ ᱠᱮᱫ ᱠᱚᱣᱟ᱾ ᱜᱳᱯᱚᱱ ᱛᱮ ᱛᱤᱞᱠᱟᱹ ᱠᱚ ᱥᱟᱵ ᱠᱮᱫᱮᱭᱟ ᱟᱨ ᱥᱟᱫᱚᱢ ᱪᱩᱯᱤ ᱨᱮᱠᱚ ᱛᱚᱞ ᱠᱮᱫᱮᱭᱟ ᱟᱨ ᱜᱚᱦᱚᱲ ᱟᱹᱪᱩᱨ ᱠᱮᱫᱮᱭᱟ ᱠᱚ᱾ ᱢᱩᱪᱟᱹᱫ ᱨᱮ ᱵᱟᱭ ᱜᱚᱡ ᱞᱮᱱ ᱨᱮ ᱩᱱᱤ ᱫᱚᱠᱚ ᱯᱷᱟᱹᱥᱤ ᱠᱮᱫᱮᱭᱟ᱾ 1832-33 ᱥᱟᱞ ᱨᱮ ᱫᱟᱢᱤᱱᱤ ᱠᱚ ᱥᱤᱢᱟᱹ ᱨᱮ ᱟᱨᱦᱚᱸ ᱥᱤᱢᱟᱹ ᱠᱚ ᱵᱟᱲᱦᱟᱣ ᱠᱮᱫᱟ᱾ ᱚᱱᱟᱛᱮ ᱠᱚᱴᱚᱠ, ᱫᱷᱚᱞᱵᱷᱩᱢ, ᱢᱟᱱᱵᱷᱩᱢ, ᱵᱚᱨᱟᱵᱷᱩᱢ, ᱪᱷᱳᱴᱳᱱᱟᱜᱽᱯᱩᱨ, ᱯᱟᱞᱟᱢᱩ, ᱦᱟᱡᱟᱨᱤᱵᱟᱜᱽ, ᱢᱮᱫᱽᱱᱤᱯᱩᱨ, ᱵᱟᱸᱠᱩᱲᱟ, ᱵᱤᱨᱵᱷᱩᱢ ᱠᱷᱚᱱ ᱟᱹᱰᱤ ᱜᱟᱱ ᱦᱚᱲ ᱠᱚ ᱫᱟᱢᱤᱱᱤ ᱠᱚᱨᱮ ᱠᱚ ᱦᱮᱡ ᱠᱟᱛᱮ ᱜᱤᱨᱟᱹᱵᱟᱹᱥᱤᱭᱮᱱᱟ᱾ ᱚᱸᱰᱮ ᱪᱟᱥᱵᱟᱥ ᱠᱚ ᱮᱦᱚᱵ ᱠᱮᱫᱟ᱾ ᱚᱸᱰᱮ ᱟᱨᱦᱚᱸ ᱢᱟᱨᱟᱝ ᱤᱫᱤᱭᱮᱱᱟ᱾ ᱚᱱᱟ ᱴᱚᱴᱷᱟ ᱠᱚᱨᱮ ᱤᱝᱨᱮᱡᱽ ᱟᱨ ᱢᱚᱦᱟᱡᱚᱱ ᱵᱮᱯᱟᱨᱤ ᱠᱚ, ᱜᱩᱢᱚᱥᱛᱟ, ᱫᱟᱨᱚᱜᱟ, ᱩᱠᱤᱞ ᱮᱢᱟᱱ ᱠᱚ ᱟᱭᱢᱟ ᱵᱷᱟᱵᱽᱛᱮ ᱨᱚᱰᱚᱡ ᱠᱚᱪᱞᱚᱱ ᱠᱚ ᱮᱦᱚᱵ ᱠᱮᱫᱟ᱾ ᱚᱱᱟ ᱵᱤᱨᱩᱫᱽ ᱨᱮ ᱯᱨᱚᱛᱤᱵᱟᱫ ᱮᱛᱚᱦᱚᱵ ᱠᱮᱫᱟ ᱠᱚ ᱵᱷᱚᱜᱽᱱᱟᱰᱤ ᱨᱮᱱ ᱪᱩᱱᱩ ᱦᱚᱯᱚᱱ ᱥᱤᱫᱷᱩ, ᱠᱟᱹᱱᱩ, ᱪᱟᱸᱫᱽ, ᱵᱷᱟᱭᱨᱳ ᱟᱨ ᱯᱷᱩᱞᱳ, ᱡᱷᱟᱱᱚ᱾ ᱚᱱᱟ ᱥᱟᱶᱛᱮ ᱥᱮᱢ ᱯᱟᱨᱜᱟᱱᱟ, ᱥᱩᱸᱫᱽᱨᱟᱹ ᱢᱟᱹᱡᱷᱤ, ᱨᱟᱢ ᱯᱟᱨᱜᱟᱱᱟ, ᱥᱤᱨᱩ ᱟᱨ ᱱᱚᱛᱮ ᱨᱩᱠᱱᱤ ᱴᱩᱠᱱᱤ ᱮᱢᱟᱱ ᱮᱢᱟᱱ ᱦᱩᱞᱜᱟᱹᱨᱤᱭᱟᱹ ᱦᱚᱯᱚᱱ ᱮᱨᱟ ᱠᱚ᱾ ᱱᱩᱠᱩ ᱥᱟᱱᱟᱢ ᱜᱮ ᱟᱸᱜᱼᱥᱟᱨ, ᱠᱟᱹᱯᱤ, ᱛᱟᱲᱣᱟᱲᱮ, ᱴᱷᱮᱸᱜᱟ, ᱵᱩᱰᱤᱭᱟᱹ, ᱵᱷᱤᱱᱴᱤ, ᱵᱟᱴᱳᱞ, ᱵᱚᱞᱞᱟᱢ ᱮᱢᱟᱱ ᱥᱟᱵ ᱠᱟᱛᱮ ᱞᱟᱹᱲᱦᱟᱹᱭ ᱠᱚ ᱮᱛᱚᱦᱚᱵ ᱞᱮᱫᱟ, ᱵᱟᱱᱫᱩᱠ, ᱜᱩᱞᱤ, ᱵᱳᱢᱟ ᱥᱟᱢᱟᱝ ᱫᱟᱯᱨᱟᱢ ᱟᱛᱮ᱾ ᱱᱚᱣᱟ ᱞᱟᱹᱲᱦᱟᱹᱭ ᱨᱮᱫᱚ ᱥᱟᱱᱛᱟᱲ ᱥᱩᱢᱩᱝ ᱫᱚ ᱵᱟᱝ, ᱠᱟᱢᱟᱨ, ᱠᱩᱢᱳᱨ, ᱰᱚᱢ, ᱛᱮᱞᱤ, ᱪᱟᱢᱟᱨ, ᱦᱟᱹᱰᱤ, ᱜᱚᱭᱞᱟ, ᱥᱟᱫᱷᱟᱨᱚᱱ ᱦᱤᱱᱫᱩ, ᱢᱩᱥᱞᱟᱹ, ᱡᱚᱞᱟ ᱠᱚ ᱥᱮᱞᱮᱫ ᱞᱮᱱᱟ᱾ ᱱᱚᱣᱟ ᱞᱟᱹᱲᱦᱟᱹᱭ ᱫᱚ ᱵᱷᱚᱜᱽᱱᱟᱰᱤ ᱠᱷᱚᱱ ᱠᱳᱞᱠᱟᱛᱟ ᱫᱷᱟᱹᱵᱤᱡ ᱜᱚᱱᱚᱯᱚᱫᱚ ᱡᱟᱛᱨᱟ ᱠᱚ ᱮᱛᱚᱦᱚᱵ ᱞᱮᱫᱟ᱾ ᱱᱚᱣᱟ ᱞᱟᱹᱲᱦᱟᱹᱭ ᱨᱮ ᱦᱟᱡᱟᱨ ᱦᱟᱡᱟᱨ ᱦᱚᱲ ᱠᱚᱣᱟᱜ ᱡᱤᱣᱤ ᱪᱟᱞᱟᱣ ᱟᱠᱟᱱ ᱛᱟᱠᱚᱣᱟ᱾ ᱱᱚᱣᱟ ᱜᱮ ᱵᱷᱟᱨᱚᱛ ᱫᱤᱥᱚᱢ ᱯᱷᱩᱨᱜᱟᱹᱞ ᱞᱟᱹᱲᱦᱟᱹᱭ ᱨᱮᱭᱟᱜ ᱯᱟᱹᱭᱞᱟᱹ ᱜᱚᱱᱚ ᱯᱚᱫᱚᱡᱟᱛᱨᱟ᱾ ᱚᱱᱟ ᱛᱟᱭᱚᱢ 1857 ᱥᱟᱞ ᱨᱮ ᱯᱚᱥᱪᱤᱢ ᱵᱟᱝᱞᱟ ᱨᱮᱭᱟᱜ ᱯᱩᱨᱩᱞᱤᱭᱟᱹ ᱡᱮᱞᱟ ᱨᱮᱦᱚᱸ ᱠᱷᱮᱞᱩ ᱢᱩᱨᱢᱩ ᱦᱚᱛᱮᱛᱮ ᱥᱤᱯᱟᱹᱦᱤ ᱞᱟᱹᱲᱦᱟᱹᱭ ᱨᱮ ᱥᱟᱱᱛᱟᱲ ᱟᱹᱭᱩᱨᱤᱡ ᱞᱮᱠᱟᱛᱮᱭ ᱞᱟᱦᱟ ᱦᱮᱡ ᱞᱮᱱᱟ᱾ ᱚᱱᱟ ᱛᱟᱭᱚᱢ 1871-81 ᱥᱟᱞ ᱨᱮ ᱥᱟᱱᱛᱟᱲ ᱯᱚᱨᱜᱚᱱᱟ ᱨᱮ ᱵᱟᱵᱟ ᱵᱷᱚᱜᱤᱨᱚᱛᱷᱤ ᱢᱟᱹᱡᱷᱤ ᱟᱨ ᱜᱮᱱ ᱯᱟᱨᱜᱟᱱᱟ ᱛᱟᱹᱠᱤᱱᱟᱜ ᱟᱹᱭᱩᱨ ᱛᱮ ᱥᱟᱯᱷᱟ ᱟᱱᱫᱳᱞᱚᱱ ᱦᱩᱭ ᱞᱮᱱᱟ᱾ ᱱᱚᱣᱟ ᱫᱚ ᱫᱷᱚᱨᱚᱢ ᱫᱤᱥᱟᱹ ᱠᱟᱛᱮ ᱞᱟᱲᱟᱣᱱᱟ ᱠᱟᱱᱟ᱾ ᱛᱟᱭᱚᱢ ᱫᱟᱨᱟᱢ ᱮᱴᱟᱜ ᱫᱷᱚᱨᱚᱢ ᱨᱮᱱ ᱦᱚᱲ ᱟᱨ ᱤᱝᱨᱮᱡᱽ ᱠᱚ ᱵᱤᱨᱩᱫᱽ ᱨᱮ ᱱᱚᱣᱟ ᱞᱟᱹᱲᱦᱟᱹᱭ ᱫᱚ ᱮᱛᱚᱦᱚᱵ ᱞᱮᱱᱟ᱾ ᱚᱱᱟ ᱛᱟᱭᱚᱢ ᱫᱟᱨᱟᱢ ᱫᱚ ᱦᱩᱞᱜᱟᱹᱨᱤᱭᱟᱹ ᱫᱤᱵᱟᱹ ᱠᱤᱥᱩᱱ ᱟᱨ ᱨᱟᱛᱟ ᱛᱟᱠᱚᱣᱟᱜ ᱟᱹᱭᱩᱨ ᱛᱮ ᱞᱟᱹᱲᱦᱟᱹᱭ ᱫᱚ ᱮᱛᱚᱦᱚᱵ ᱞᱮᱱᱟ᱾ ᱚᱱᱟ ᱛᱟᱭᱚᱢ 1905 ᱥᱟᱞ ᱨᱮ ᱵᱚᱝᱜᱚ ᱵᱷᱚᱝᱜᱚ ᱟᱱᱫᱳᱞᱚᱱ ᱚᱠᱛᱚ ᱠᱷᱩᱫᱤᱨᱟᱢ ᱵᱚᱥᱩ ᱨᱮᱱ ᱜᱟᱛᱮ ᱰᱚᱢᱟᱱ ᱦᱮᱢᱵᱨᱚᱢ ᱦᱚᱸ ᱥᱟᱱᱛᱟᱲ ᱦᱚᱲ ᱠᱚ ᱟᱛᱮ ᱞᱟᱹᱲᱦᱟᱹᱭ ᱮ ᱮᱛᱚᱦᱚᱵ ᱞᱮᱫᱟ᱾ ᱩᱱᱤ ᱫᱚ ᱵᱳᱢᱟ ᱛᱚᱞ, ᱵᱳᱢᱟ ᱪᱟᱯᱟᱫ ᱨᱮ ᱟᱹᱰᱤ ᱯᱟᱹᱨᱩᱠ ᱮ ᱛᱟᱦᱮᱸ ᱠᱟᱱᱟ᱾ ᱩᱱᱤ ᱫᱚ ᱢᱮᱫᱽᱱᱤᱯᱩᱨ ᱨᱮᱱᱟᱜ ᱵᱷᱟᱞᱩᱠᱵᱤᱸᱫᱟᱹ ᱟᱛᱳ ᱨᱤᱱᱤᱡ ᱦᱚᱲ ᱮ ᱛᱟᱦᱮᱸ ᱠᱟᱱᱟ᱾ ᱩᱱᱤ ᱦᱩᱞᱜᱟᱹᱨᱤᱭᱟᱹᱣᱟᱜ ᱜᱳᱯᱚᱱ ᱰᱮᱨᱟ ᱨᱮ ᱠᱷᱩᱫᱤᱨᱟᱢ ᱵᱚᱥᱩ ᱫᱚ ᱥᱮᱱ ᱠᱟᱛᱮ ᱵᱟᱥᱟ ᱟᱠᱟᱱᱟᱭ ᱟᱨ ᱚᱠᱟ ᱞᱮᱠᱟᱛᱮ ᱠᱤᱝᱥᱯᱷᱳᱨᱰ ᱜᱚᱡ ᱦᱩᱭᱩᱜᱼᱟ, ᱚᱱᱟ ᱦᱚᱸᱠᱤᱱ ᱯᱚᱨᱤᱠᱚᱞᱯᱚᱱᱟ ᱟᱠᱟᱫᱟ, ᱢᱮᱱᱠᱷᱟᱱ ᱵᱟᱝ ᱜᱟᱱ ᱟᱠᱟᱱ ᱛᱟᱹᱠᱤᱱᱟ᱾ ᱱᱚᱛᱮ ᱢᱟᱞᱫᱟ ᱡᱮᱞᱟ ᱨᱮᱱ ᱡᱤᱛᱩ ᱦᱮᱢᱵᱨᱚᱢ, ᱚᱨᱡᱩᱱ ᱥᱟᱶᱛᱟᱞ ᱟᱨ ᱵᱚᱜᱩᱲᱟ ᱡᱮᱞᱟ ᱨᱮᱱ ᱪᱟᱨᱩ ᱪᱚᱱᱫᱨᱚ ᱥᱤᱫᱩ ᱥᱚᱨᱮᱱ ᱛᱟᱠᱚ ᱦᱚᱸ ᱢᱚᱦᱟᱛᱢᱟ ᱜᱟᱱᱫᱷᱤᱭᱟᱜ ᱚᱥᱚᱦᱚᱡᱳᱜᱽ ᱟᱱᱫᱳᱞᱚᱱ, ᱟᱭᱤᱱ ᱚᱢᱟᱱᱱᱚ ᱟᱱᱫᱳᱞᱚᱱ ᱮᱢᱟᱱ ᱟᱱᱫᱳᱞᱚᱱ ᱠᱚᱨᱮ ᱠᱚ ᱥᱮᱞᱮᱫ ᱠᱟᱛᱮ ᱠᱚ ᱜᱚᱲᱚ ᱠᱟᱣᱫᱮᱭᱟ᱾ ᱱᱩᱠᱩ ᱤᱝᱨᱮᱡᱽ ᱟᱨ ᱵᱤᱫᱮᱥᱤ ᱡᱚᱢᱤᱫᱟᱨ ᱵᱮᱯᱟᱨᱤ ᱠᱚ ᱞᱟᱜᱟ ᱨᱮᱱᱟᱜ ᱠᱚ ᱠᱩᱨᱩᱢᱩᱴᱩ ᱟᱠᱟᱫᱟ ᱟᱨ ᱚᱱᱟ ᱥᱟᱶᱛᱮ ᱵᱷᱟᱨᱚᱛ ᱫᱤᱥᱚᱢ ᱯᱷᱩᱨᱜᱟᱹᱞᱚᱜ ᱢᱟ, ᱚᱱᱟ ᱞᱟᱹᱜᱤᱫ ᱡᱟᱦᱟᱸ ᱡᱟᱦᱟᱸ ᱠᱟᱹᱢᱤ ᱞᱮᱠ ᱠᱟᱱᱟ, ᱚᱱᱟ ᱠᱚ ᱠᱟᱹᱢᱤ ᱨᱮᱠᱚ ᱪᱷᱩᱴᱟᱹᱣ ᱟᱠᱟᱱᱟ᱾ ᱱᱩᱠᱩ ᱫᱚ ᱤᱝᱨᱮᱡᱽ ᱟᱨ ᱵᱤᱫᱮᱥᱤ ᱡᱚᱢᱤᱫᱟᱨ ᱵᱮᱯᱟᱨᱤ ᱠᱚ ᱞᱟᱜᱟ ᱨᱮᱱᱟᱜ ᱠᱚ ᱠᱩᱨᱩᱢᱩᱴᱩ ᱟᱠᱟᱫᱟ᱾ ᱚᱱᱠᱟᱜᱮ ᱥᱟᱱᱛᱟᱞ ᱯᱚᱨᱜᱟᱱᱟ ᱨᱮ ᱞᱟᱞ ᱦᱮᱢᱵᱨᱚᱢ, ᱢᱩᱱᱥᱤ ᱦᱟᱸᱥᱫᱟ, ᱵᱟᱹᱲᱤᱭᱟᱹᱨ ᱦᱮᱢᱵᱨᱚᱢ, ᱠᱷᱟᱫᱩ ᱴᱩᱰᱩ, ᱪᱟᱹᱢᱯᱟᱹᱭ ᱢᱩᱨᱢᱩ, ᱵᱷᱟᱫᱩ ᱢᱩᱨᱢᱩ, ᱪᱟᱸᱫᱽᱨᱟᱭ ᱴᱩᱰᱩ ᱮᱢᱟᱱ ᱦᱩᱞᱜᱟᱹᱨᱤᱭᱟᱹ ᱠᱚ ᱵᱷᱟᱨᱚᱛ ᱪᱷᱟᱲᱚ ᱟᱱᱫᱳᱞᱚᱱ ᱨᱮᱠᱚ ᱥᱮᱞᱮᱫ ᱞᱮᱱᱟ᱾ ᱱᱩᱠᱩ ᱫᱚ ᱨᱟᱥᱛᱟᱜᱷᱟᱴ, ᱥᱮᱛᱩ, ᱠᱟᱞᱵᱷᱟᱴ ᱨᱟᱹᱯᱩᱫ ᱠᱟᱛᱮ ᱡᱳᱜᱟᱡᱳᱜᱽ ᱠᱚ ᱵᱤᱪᱷᱤᱱᱱᱚ ᱠᱮᱫᱟ ᱟᱨ ᱴᱮᱞᱤᱜᱨᱟᱯᱷ, ᱠᱟᱨᱮᱱᱴ ᱛᱟᱨ ᱮᱢᱟᱱ ᱠᱚ ᱛᱚᱯᱟᱜ ᱠᱟᱛᱮ ᱥᱚᱨᱠᱟᱨᱤ ᱠᱟᱹᱢᱤ ᱠᱚ ᱦᱟᱹᱯᱤᱫ ᱦᱚᱪᱚ ᱠᱮᱫᱟ ᱟᱨ ᱩᱱᱠᱩ ᱫᱚ ᱚᱯᱷᱤᱥ, ᱟᱫᱟᱞᱚᱛ ᱮᱢᱟᱱ ᱚᱲᱟᱜ ᱠᱚᱨᱮ ᱥᱮᱸᱜᱮᱞ ᱡᱩᱸᱰᱤ ᱠᱟᱛᱮ ᱞᱟᱹᱲᱦᱟᱹᱭ ᱠᱚ ᱮᱛᱚᱦᱚᱵ ᱠᱮᱫᱟ᱾ ᱚᱱᱠᱟᱜᱮ ᱯᱚᱪᱷᱤᱢ ᱵᱟᱝᱞᱟ ᱨᱮᱭᱟᱜ ᱢᱮᱫᱽᱱᱤᱯᱩᱨ ᱡᱮᱞᱟ ᱨᱮ ᱵᱷᱟᱨᱚᱛ ᱪᱷᱟᱲᱚ ᱟᱱᱫᱳᱞᱚᱱ ᱨᱮ ᱡᱟᱦᱟᱸᱭ ᱦᱩᱞᱜᱟᱹᱨᱤᱭᱟᱹ ᱠᱚ ᱥᱮᱞᱮᱫ ᱞᱮᱱᱟ, ᱩᱱᱠᱩ ᱢᱩᱫᱽᱨᱮ ᱵᱟᱵᱩᱞᱟᱞ ᱥᱚᱨᱮᱱ ᱟᱨ ᱞᱚᱠᱠᱷᱤᱨᱟᱢ ᱦᱮᱢᱵᱨᱚᱢ ᱛᱟᱹᱠᱤᱱᱟᱜ ᱧᱩᱛᱩᱢ ᱫᱚ ᱞᱟᱹᱭ ᱛᱮᱜᱮ ᱦᱩᱭᱩᱜᱼᱟ᱾ ᱚᱱᱟ ᱛᱟᱭᱚᱢ ᱫᱤᱱᱟᱡᱽᱯᱩᱨ ᱨᱮᱱᱟᱜ ᱢᱚᱨᱟᱰᱟᱸᱜᱟ ᱟᱛᱳ ᱨᱮ ᱯᱷᱩᱞᱳ ᱪᱟᱸᱫᱽ ᱢᱩᱨᱢᱩᱣᱟᱜ ᱟᱹᱭᱩᱨ ᱛᱮ ᱵᱷᱟᱨᱚᱛ ᱪᱷᱟᱲᱚ ᱟᱱᱫᱳᱞᱚᱱ ᱨᱮᱦᱚᱸ ᱢᱤᱫᱴᱟᱝ ᱢᱟᱨᱟᱝ ᱵᱷᱩᱢᱤᱠᱟᱭ ᱯᱟᱞᱚᱱ ᱞᱮᱫᱟ᱾ ᱚᱱᱟ ᱛᱟᱭᱚᱢ 1946 ᱥᱟᱞ ᱨᱮ ᱛᱮᱵᱷᱟᱜᱟ ᱟᱱᱫᱳᱞᱚᱱ ᱨᱮ ᱟᱭᱢᱟ ᱥᱟᱱᱛᱟᱲ ᱠᱚ ᱡᱩᱢᱤ ᱡᱟᱭᱜᱟ ᱦᱟᱹᱴᱤᱧ ᱨᱮᱱᱟᱜ ᱞᱟᱹᱲᱦᱟᱹᱭ ᱨᱮᱠᱚ ᱥᱮᱞᱮᱫ ᱞᱮᱱᱟ᱾ ᱩᱱᱠᱩ ᱢᱩᱫᱽᱨᱮ ᱵᱷᱩᱡᱩ ᱴᱩᱰᱩᱣᱟᱜ ᱧᱩᱛᱩᱢ ᱯᱟᱹᱭᱞᱟᱹ ᱛᱮ ᱞᱟᱹᱭ ᱦᱩᱭᱩᱜᱼᱟ᱾ ᱩᱱᱤ ᱫᱚ ᱥᱟᱱᱛᱟᱲ ᱠᱚᱣᱟᱜ ᱡᱩᱢᱤ ᱡᱟᱭᱜᱟ ᱦᱟᱹᱴᱤᱧ ᱨᱮᱱᱟᱜ ᱦᱚᱠ ᱟᱹᱭᱫᱟᱹᱨ ᱤᱫᱤ ᱠᱟᱛᱮᱭ ᱵᱩᱡᱷᱟᱹᱣᱮᱫ ᱠᱚ ᱛᱟᱦᱮᱸᱫ᱾ ᱟᱹᱰᱤ ᱚᱠᱛᱚ ᱡᱚᱢᱤᱫᱟᱨ ᱠᱚ ᱪᱟᱥᱵᱟᱥ ᱨᱮᱱᱟᱜ ᱯᱷᱚᱥᱚᱞ ᱟᱨ ᱡᱩᱢᱤ ᱡᱟᱭᱜᱟ ᱨᱮᱱᱟᱜ ᱦᱟᱹᱴᱤᱧ ᱨᱮ ᱫᱚᱢᱮ ᱠᱚ ᱮᱲᱮ ᱦᱚᱪᱚᱜ ᱠᱟᱱ ᱨᱮ ᱵᱷᱩᱡᱩ ᱴᱩᱰᱩ ᱫᱚ ᱞᱟᱹᱲᱦᱟᱹᱭᱮ ᱮᱛᱚᱦᱚᱵ ᱞᱮᱫᱟ᱾ ᱱᱚᱝᱠᱟ ᱞᱮᱠᱟᱛᱮ ᱛᱮᱵᱷᱟᱜᱟ ᱟᱱᱫᱳᱞᱚᱱ ᱛᱟᱞᱟᱛᱮ ᱦᱚᱸ ᱯᱷᱩᱨᱜᱟᱹᱞ ᱞᱟᱲᱟᱣᱱᱟ ᱦᱚᱸ ᱦᱩᱭ ᱞᱮᱱᱟ᱾ ᱢᱩᱪᱟᱹᱫ ᱨᱮ ᱱᱚᱣᱟ ᱜᱮ ᱢᱮᱱ ᱜᱟᱱᱚᱜᱼᱟ ᱡᱮ, ᱱᱮᱨᱟᱱᱤᱭᱟᱹ, ᱱᱩᱨᱩᱱᱤᱭᱟᱹ, ᱰᱤᱰᱟᱹᱱᱤᱭᱟᱹ, ᱵᱷᱤᱴᱟᱹᱱᱤᱭᱟᱹ, ᱦᱟᱭ ᱨᱮ ᱦᱟᱭ ᱨᱮ ᱢᱟᱯᱟ ᱜᱚᱯᱚᱡ ᱫᱚ, ᱱᱩᱨᱤᱡ ᱱᱟᱲᱟ ᱨᱮ ᱜᱟᱹᱭ ᱠᱟᱰᱟ ᱞᱟᱹᱜᱤᱫ, ᱱᱟᱪᱮᱞ ᱞᱟᱹᱜᱤᱫ, ᱯᱟᱪᱮᱞ ᱞᱟᱹᱜᱤᱫ, ᱥᱮᱫᱟᱭ ᱞᱮᱠᱟ ᱵᱮᱛᱟᱵᱮᱛ ᱧᱟᱢ ᱨᱩᱣᱟᱹᱲ ᱞᱟᱹᱜᱤᱫ, ᱛᱚᱵᱮ ᱫᱚᱵᱚᱱ ᱦᱩᱞ ᱜᱮᱭᱟ ᱦᱳ, ᱛᱚᱵᱮ ᱫᱚᱵᱚᱱ ᱦᱩᱞ ᱜᱮᱭᱟ ᱦᱳ᱾ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱟᱭᱢᱟ ᱞᱟᱹᱲᱦᱟᱹᱭ ᱨᱮ ᱥᱟᱱᱛᱟᱲ ᱦᱚᱲ ᱦᱚᱯᱚᱱ ᱠᱚᱣᱟᱜ ᱮᱱᱮᱢ ᱫᱚ ᱵᱟᱝ ᱠᱚᱢᱟ᱾ ᱚᱱᱟᱨᱮ ᱡᱟᱦᱟᱸᱭ ᱠᱚ ᱡᱤᱣᱤ ᱦᱚᱲᱢᱚ ᱠᱚ ᱟᱞᱟᱭ ᱟᱠᱟᱫᱟ, ᱩᱱᱠᱩᱣᱟᱜ ᱢᱟᱭᱟᱢ ᱛᱮᱜᱮ ᱱᱚᱣᱟ ᱯᱷᱩᱨᱜᱟᱹᱞ ᱫᱤᱥᱚᱢ ᱵᱚᱱ ᱧᱟᱢ ᱟᱠᱟᱫᱟ᱾ ᱟᱸᱡᱚᱢ ᱠᱮᱫ ᱛᱟᱵᱚᱱᱟᱯᱮ ᱯᱷᱩᱨᱜᱟᱹᱞ ᱞᱟᱲᱟᱣᱱᱟ ᱨᱮ ᱥᱟᱱᱛᱟᱲ ᱠᱚᱣᱟᱜ ᱮᱱᱮᱢ᱾ ᱱᱚᱣᱟ ᱵᱟᱵᱚᱛ ᱛᱮ ᱛᱷᱩᱛᱤ ᱠᱮᱫᱟᱭ ᱯᱨᱚᱯᱷᱮᱥᱚᱨ ᱱᱚᱞᱤᱱ ᱢᱟᱱᱰᱤ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱤᱛᱟᱹᱨᱟᱱᱤ ᱦᱟᱸᱥᱫᱟ ᱥᱟᱶᱛᱮᱱ ᱠᱚᱣᱟᱜ ᱥᱮᱨᱮᱧ, ᱢᱚᱱᱳᱦᱚᱨ ᱢᱩᱨᱢᱩᱣᱟᱜ ᱥᱟᱶᱛᱮᱱ ᱠᱚᱣᱟᱜ ᱥᱮᱨᱮᱧ ᱟᱨ ᱴᱷᱟᱹᱠᱩᱨᱫᱟᱥ ᱦᱟᱸᱥᱫᱟᱣᱟᱜ ᱥᱮᱨᱮᱧ᱾ ᱟᱨ ᱟᱸᱡᱚᱢᱚᱜᱼᱟ ᱛᱮᱦᱮᱧ ᱨᱤᱱᱤᱡ ᱯᱮᱲᱟ ᱦᱤᱸᱥ ᱨᱮ ᱵᱤᱥᱱᱩ ᱢᱟᱱᱰᱤ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱪᱚᱱᱫᱨᱚ ᱢᱳᱦᱚᱱ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱥᱳᱢᱵᱟᱨᱤ ᱢᱩᱨᱢᱩ ᱟᱨ ᱪᱷᱤᱛᱟᱹᱢᱩᱱᱤ ᱥᱚᱨᱮᱱ᱾ ᱥᱳᱢᱵᱟᱨᱤ ᱢᱩᱨᱢᱩᱣᱟᱜ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱥᱳᱢᱵᱟᱨᱤ ᱢᱩᱨᱢᱩ ᱟᱨ ᱪᱤᱛᱟᱹᱢᱚᱱᱤ ᱥᱚᱨᱮᱱ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾